ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧᱟᱜ ᱪᱮᱱᱮᱞ ᱛᱮ ᱥᱟᱹᱜᱩᱱ ᱫᱟᱨᱟᱢᱮᱫ ᱯᱮᱭᱟᱞᱤᱧ᱾ ᱛᱚ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱢᱟᱠᱥᱚᱫ ᱫᱚ ᱱᱚᱣᱟ ᱠᱟᱱᱟ ᱡᱮ ᱛᱮᱦᱮᱧ ᱟᱹᱞᱤᱧ ᱪᱮᱫ ᱞᱤᱧ ᱵᱷᱩᱞ ᱞᱮᱫ ᱛᱮ ᱱᱚᱝᱠᱟᱱ ᱵᱷᱚᱜᱚᱛ ᱞᱤᱧ ᱧᱟᱢᱮᱫᱼᱟ, ᱡᱮ ᱱᱚᱝᱠᱟ ᱫᱩᱠ ᱞᱤᱧ ᱧᱟᱢᱮᱫᱼᱟ᱾ ᱟᱯᱮ ᱦᱚᱸᱯᱮ ᱛᱷᱟᱢᱵᱽᱱᱮᱞ ᱨᱮᱦᱚᱸ ᱯᱮ ᱧᱮᱞ ᱟᱠᱟᱫ ᱜᱮᱭᱟ᱾ ᱛᱚ ᱚᱠᱟ ᱤᱫᱤ ᱠᱟᱛᱮ ᱱᱟᱦᱟᱜ ᱛᱮᱦᱮᱧ ᱞᱟᱹᱭ ᱥᱟᱱᱟᱭᱮᱫ ᱞᱤᱧᱟ, ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱱᱤᱛᱚᱜ ᱟᱹᱞᱤᱧᱟᱜ ᱪᱮᱱᱮᱞ ᱢᱤᱫᱴᱟᱝ ᱚᱣᱟᱱ ᱥᱴᱨᱟᱭᱤᱠ ᱞᱤᱧ ᱧᱟᱢ ᱠᱮᱜᱼᱟ, ᱥᱟᱶᱛᱮ ᱪᱮᱱᱮᱞ ᱦᱚᱸ ᱰᱤᱢᱚᱱᱤᱴᱟᱭᱤᱡᱽ ᱮᱱᱟ᱾ ᱛᱚ ᱚᱱᱟ ᱪᱮᱫ ᱠᱷᱟᱹᱛᱤᱨ ᱚᱱᱠᱟ ᱚᱣᱟᱱ ᱥᱴᱨᱟᱭᱤᱠ ᱞᱤᱧ ᱧᱟᱢ ᱠᱮᱜᱼᱟ, ᱚᱠᱟ ᱵᱷᱤᱰᱤᱭᱳ ᱨᱮᱞᱤᱧ ᱧᱟᱢ ᱠᱮᱜᱼᱟ, ᱪᱮᱫ ᱞᱤᱧ ᱟᱯᱞᱳᱰ ᱞᱮᱫ ᱠᱷᱟᱹᱛᱤᱨ ᱛᱮᱞᱤᱧ ᱧᱟᱢ ᱠᱮᱜᱼᱟ, ᱟᱨ ᱪᱮᱱᱮᱞ ᱪᱮᱫᱟᱜ ᱰᱤᱢᱚᱱᱤᱴᱟᱭᱤᱡᱽ ᱮᱱᱟ, ᱟᱨ ᱱᱚᱣᱟ ᱪᱮᱱᱮᱞ ᱢᱚᱱᱤᱴᱟᱭᱡᱮᱥᱚᱱᱚᱜᱼᱟ ᱥᱮ ᱵᱟᱝᱟ, ᱱᱚᱣᱟ ᱥᱟᱱᱟᱢ ᱠᱩᱠᱞᱤ ᱨᱮᱱᱟᱜ ᱛᱮᱞᱟ ᱱᱚᱣᱟ ᱵᱷᱤᱰᱤᱭᱳ ᱢᱟᱫᱽᱫᱷᱚᱢ ᱛᱮ ᱡᱷᱚᱛᱚᱣᱟᱜ ᱯᱮ ᱧᱟᱢ ᱫᱟᱲᱮᱭᱟᱜᱼᱟ᱾ ᱛᱚ ᱱᱚᱣᱟ ᱢᱟᱲᱟᱝ ᱨᱮ ᱢᱤᱫᱴᱟᱝ ᱣᱟᱨᱱᱤᱝ ᱥᱴᱨᱟᱭᱤᱠ ᱞᱤᱧ ᱧᱟᱢ ᱞᱮᱫ ᱛᱟᱦᱮᱸᱫ ᱟᱹᱞᱤᱧ᱾ ᱣᱟᱨᱱᱤᱝ ᱥᱴᱨᱟᱭᱤᱠ ᱫᱚ ᱱᱤᱛᱚᱜ ᱟᱹᱞᱤᱧᱟᱜ ᱪᱮᱱᱮᱞ ᱠᱷᱚᱱ ᱫᱚ ᱦᱟᱴᱟᱣ ᱟᱠᱟᱱᱟ᱾ ᱛᱚ ᱚᱱᱟ ᱪᱮᱫ ᱞᱮᱠᱟ ᱨᱮᱞᱤᱧ ᱦᱟᱴᱟᱣ ᱠᱮᱜᱼᱟ, ᱚᱱᱟ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱵᱮᱱᱟᱣ ᱟᱠᱟᱫᱼᱟ᱾ ᱚᱱᱟ ᱞᱟᱛᱟᱨ ᱨᱮ ᱰᱮᱥᱠᱨᱤᱯᱥᱚᱱ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱪᱮᱫ ᱞᱮᱠᱟ ᱨᱮ ᱚᱣᱟᱱ ᱥᱴᱨᱟᱭᱤᱠ ᱞᱤᱧ ᱧᱟᱢ ᱞᱮᱜᱼᱟ ᱟᱨ ᱪᱮᱫᱟᱜ ᱞᱤᱧ ᱧᱟᱢ ᱞᱮᱜᱼᱟ, ᱚᱱᱟ ᱤᱫᱤ ᱠᱟᱛᱮ ᱡᱷᱚᱛᱚ ᱞᱤᱧ ᱞᱟᱹᱭ ᱠᱟᱜᱼᱟ᱾ ᱛᱚ ᱱᱤᱛᱚᱜ ᱯᱩᱭᱞᱩ ᱨᱮᱵᱚᱱ ᱵᱟᱲᱟᱭᱟ ᱟᱹᱞᱤᱧᱟᱜ ᱪᱮᱱᱮᱞ ᱨᱮ ᱥᱴᱨᱟᱭᱤᱠ ᱦᱮᱡ ᱨᱮᱱᱟᱜ ᱠᱟᱨᱚᱱ ᱫᱚ ᱪᱮᱫ᱾ ᱚᱱᱟ ᱠᱟᱨᱚᱱ ᱫᱚ ᱦᱩᱭᱩᱜ ᱠᱟᱱᱟ ᱡᱮ ᱟᱹᱞᱤᱧ ᱱᱚᱝᱠᱟ ᱤᱭᱩᱴᱩᱵᱽ ᱠᱷᱚᱱ ᱜᱮ ᱢᱤᱫᱴᱟᱝ ᱵᱷᱤᱰᱤᱭᱳ ᱞᱤᱧ ᱰᱟᱣᱩᱱᱞᱳᱰ ᱞᱮᱫ ᱛᱟᱦᱮᱸᱫ, ᱚᱱᱟ ᱫᱚ ᱡᱟᱛᱨᱟ ᱵᱷᱤᱰᱤᱭᱳ ᱠᱟᱱ ᱛᱟᱦᱮᱸᱫ᱾ ᱛᱚ ᱡᱟᱥᱴ ᱟᱹᱞᱤᱧᱟᱜ ᱵᱷᱤᱰᱤᱭᱳ ᱨᱮ ᱚᱱᱟ ᱮᱰᱤᱴᱤᱝ ᱢᱮᱥᱟ ᱠᱟᱛᱮ ᱥᱟᱶᱛᱮ ᱚᱱᱟ ᱤᱭᱩᱴᱩᱵᱽ ᱨᱮᱞᱤᱧ ᱟᱯᱞᱳᱰ ᱜᱚᱫ ᱠᱟᱫᱟ᱾ ᱡᱮᱢᱚᱱ ᱞᱤᱧ ᱟᱯᱞᱳᱰ ᱠᱮᱫ ᱠᱷᱟᱱ ᱚᱱᱟ ᱵᱷᱤᱭᱩ ᱫᱚ ᱡᱟᱹᱥᱛᱤ ᱫᱚ ᱵᱟᱝ ᱦᱩᱭ ᱞᱮᱱ ᱛᱟᱦᱮᱸᱫ, ᱯᱟᱠᱷᱟᱯᱟᱠᱷᱤ 100-200 ᱜᱟᱱ ᱜᱮ ᱦᱩᱭ ᱞᱮᱱᱟ᱾ ᱛᱚ ᱤᱱᱟᱹ ᱜᱟᱱ ᱵᱷᱤᱛᱟᱹᱨ ᱨᱮᱜᱮ ᱦᱩᱭ ᱞᱮᱱᱟ᱾ ᱛᱟᱨᱯᱚᱨᱮ ᱤᱱᱟᱹ ᱵᱷᱤᱛᱤᱨ ᱨᱮ ᱚᱠᱚᱭᱟᱜ ᱱᱟᱦᱟᱜ ᱚᱱᱟ ᱵᱷᱤᱰᱤᱭᱳ ᱠᱚᱱᱴᱮᱱᱴ ᱛᱟᱦᱮᱸ ᱠᱟᱱᱟ, ᱛᱚ ᱩᱱᱠᱤᱱ ᱜᱚᱢᱠᱮ ᱛᱟᱹᱠᱤᱱ ᱟᱹᱞᱤᱧ ᱠᱤᱱ ᱢᱮᱞᱟᱫ ᱞᱤᱧᱟ ᱟᱨ ᱢᱮᱥᱮᱡᱽ ᱟᱫ ᱞᱤᱧᱟ ᱠᱤᱱ, ᱠᱚᱢᱮᱱᱴ ᱨᱮᱠᱤᱱ ᱚᱞ ᱠᱮᱜᱼᱟ, "ᱜᱚᱢᱠᱮ, ᱱᱚᱣᱟ ᱫᱚ ᱟᱹᱞᱤᱧᱟᱜ ᱵᱷᱤᱰᱤᱭᱳ ᱠᱟᱱᱟ, ᱚᱱᱟ ᱰᱤᱞᱤᱴ ᱠᱟᱜ ᱵᱤᱱ᱾" ᱛᱚ ᱴᱷᱤᱠ ᱜᱮᱭᱟ, ᱩᱱᱠᱤᱱ ᱞᱤᱧ ᱢᱮᱛᱟᱫ ᱠᱤᱱᱟ, "ᱴᱷᱤᱠ ᱜᱮᱭᱟ, ᱱᱚᱣᱟ ᱫᱚ ᱰᱤᱞᱤᱴ ᱠᱟᱜᱼᱟ ᱞᱤᱧ ᱟᱹᱞᱤᱧ ᱱᱤᱛ, ᱡᱮᱦᱮᱛᱩ ᱟᱹᱵᱤᱱ ᱱᱟᱦᱟᱜ ᱵᱤᱱ ᱞᱟᱹᱭᱮᱜᱼᱟ ᱱᱚᱣᱟ ᱫᱚ ᱟᱹᱵᱤᱱᱟᱜ ᱠᱟᱱᱟ, ᱛᱚ ᱴᱷᱤᱠ ᱜᱮᱭᱟ, ᱟᱹᱞᱤᱧ ᱦᱚᱸᱞᱤᱧ ᱢᱟᱱᱟᱣ ᱵᱟᱛᱟᱣᱮᱱᱟ, ᱱᱚᱣᱟ ᱫᱚᱞᱤᱧ ᱰᱤᱞᱤᱴ ᱠᱟᱜᱼᱟ᱾" ᱢᱮᱱᱠᱷᱟᱱ ᱤᱱᱟᱹ ᱵᱷᱤᱛᱤᱨ ᱨᱮ ᱪᱮᱫ ᱡᱷᱟᱢᱮᱞᱟ ᱠᱚ ᱚᱱᱠᱟ ᱯᱟᱲᱟᱣᱮᱱᱟ, ᱥᱟᱠᱨᱟᱛ ᱜᱩᱞᱟᱹᱢᱟᱞᱟ ᱨᱮ ᱦᱟᱱᱟ ᱱᱟᱦᱟᱜ ᱫᱷᱚᱸᱫᱟ ᱨᱮᱞᱤᱧ ᱛᱟᱦᱮᱱᱟ, ᱢᱮᱱᱠᱷᱟᱱ ᱚᱱᱟ ᱠᱟᱛᱷᱟ ᱫᱚᱞᱤᱧ ᱦᱤᱲᱤᱧ ᱜᱚᱫ ᱠᱟᱱᱟ᱾ ᱦᱤᱲᱤᱧ ᱠᱮᱫ ᱢᱟᱱᱮ ᱫᱚᱞᱤᱧ ᱠᱤᱪᱷᱩ ᱫᱤᱱ ᱞᱟᱦᱟ, ᱢᱟᱱᱮ ᱫᱚ ᱱᱚᱜᱼᱚᱭ ᱥᱟᱠᱨᱟᱛ ᱦᱩᱞᱟᱹᱢᱟᱞᱟ ᱨᱮᱜᱮ, ᱤᱱᱟᱹ ᱚᱠᱛᱚ ᱨᱮ ᱟᱹᱞᱤᱧᱟᱜ ᱢᱮᱞ ᱨᱮ ᱢᱤᱫᱴᱟᱝ ᱢᱮᱞ ᱦᱮᱡ ᱮᱱᱟ᱾ ᱢᱮᱞ ᱦᱮᱡ ᱮᱱᱟ, ᱚᱸᱰᱮ ᱚᱞ ᱟᱠᱟᱱᱟ ᱡᱮ ᱟᱹᱵᱤᱱᱟᱜ ᱵᱷᱤᱰᱤᱭᱳ ᱡᱟᱦᱟᱸ, ᱚᱱᱟ ᱫᱚ ᱰᱤᱞᱤᱴ ᱟᱠᱟᱱᱟ ᱯᱟᱨᱢᱟᱱᱮᱱᱴᱞᱤ, ᱥᱟᱶᱛᱮ ᱢᱤᱫᱴᱟᱝ ᱚᱣᱟᱱ ᱥᱴᱨᱟᱭᱤᱠ ᱵᱤᱱ ᱧᱟᱢ ᱠᱮᱜᱼᱟ᱾ ᱛᱚ ᱱᱚᱣᱟ ᱠᱷᱚᱵᱚᱨ ᱧᱮᱞᱛᱮ ᱛᱚ ᱪᱮᱫ ᱞᱮᱠᱟ ᱵᱩᱡᱷᱟᱹᱜᱼᱟ, ᱢᱟ ᱵᱟᱛᱟᱣ ᱯᱮ᱾ ᱛᱟᱨᱯᱚᱨᱮ ᱟᱨ ᱢᱟᱞᱤᱧ ᱵᱟᱛᱟᱣ ᱠᱮᱜᱼᱟ᱾ ᱟᱫᱚ ᱤᱱᱟᱹ ᱛᱟᱭᱚᱢ ᱟᱹᱞᱤᱧ ᱠᱤᱱ ᱚᱠᱚᱭ ᱜᱚᱢᱠᱮ ᱛᱟᱹᱠᱤᱱ ᱚᱱᱟ ᱥᱴᱨᱟᱭᱤᱠ ᱠᱤᱱ ᱮᱢᱟᱫ ᱞᱤᱧᱟ, ᱩᱱᱠᱤᱱ ᱞᱤᱧ ᱢᱮᱱᱟᱫ ᱠᱤᱱᱟ, "ᱜᱚᱢᱠᱮ, ᱱᱚᱣᱟ ᱜᱟᱹᱞᱛᱤ ᱦᱚᱨ ᱨᱮ ᱱᱚᱝᱠᱟ ᱦᱩᱭᱱᱟ, ᱢᱮᱱᱠᱷᱟᱱ ᱢᱟ ᱟᱹᱞᱤᱧ ᱵᱟᱲᱟᱭ ᱠᱟᱛᱮ ᱜᱮᱞᱤᱧ ᱟᱯᱞᱳᱰ ᱞᱮᱫ ᱜᱮ ᱛᱟᱦᱮᱸᱫ, ᱢᱮᱱᱠᱷᱟᱱ ᱫᱚ ᱞᱟᱹᱭ ᱞᱮᱜᱼᱟ ᱵᱤᱱ ᱰᱤᱞᱤᱴ, ᱢᱮᱱᱠᱷᱟᱱ ᱫᱚ ᱟᱹᱞᱤᱧ ᱵᱟᱹᱞᱤᱧ ᱰᱤᱞᱤᱴ ᱞᱮᱜᱼᱟ, ᱱᱚᱣᱟ ᱤᱠᱟᱹ ᱞᱤᱧ ᱠᱷᱚᱡᱚᱜ ᱠᱟᱱᱟ᱾ ᱱᱤᱭᱟᱹ ᱫᱷᱟᱣ ᱛᱮ ᱟᱲᱟᱜ ᱟᱹᱞᱤᱧ ᱵᱤᱱ, ᱛᱚ ᱱᱮᱠᱥᱴ ᱴᱟᱭᱤᱢ ᱱᱚᱝᱠᱟ ᱵᱟᱹᱞᱤᱧ ᱜᱟᱹᱞᱛᱤᱭᱟ᱾ ᱛᱚ ᱱᱚᱣᱟ ᱥᱴᱨᱟᱭᱤᱠ ᱫᱚ ᱟᱹᱵᱤᱱᱟᱜ ᱦᱟᱴᱟᱣ ᱠᱟᱜ ᱛᱟᱹᱵᱤᱱ, ᱵᱟᱝᱠᱷᱟᱱ ᱨᱤᱴᱟᱨᱱ ᱛᱟᱹᱵᱤᱱ᱾" ᱛᱚ ᱩᱱᱠᱤᱱ ᱜᱚᱢᱠᱮ ᱛᱷᱚᱲᱤ ᱱᱟᱠᱤᱱ ᱟᱸᱡᱚᱢ ᱛᱟᱢᱟ, ᱵᱟᱹᱠᱤᱱ ᱟᱸᱡᱚᱢ ᱞᱮᱜᱼᱟ᱾ ᱛᱚ ᱟᱹᱰᱤᱜᱟᱱ ᱞᱤᱧ ᱢᱮᱥᱮᱡᱽ ᱵᱟᱲᱟᱣᱟᱫ ᱠᱤᱱᱟ, ᱢᱮᱱᱠᱷᱟᱱ ᱪᱮᱫ ᱨᱤᱯᱞᱟᱭ ᱦᱚᱸ ᱟᱹᱠᱤᱱ ᱯᱟᱦᱴᱟ ᱠᱷᱚᱱᱟᱜ ᱵᱟᱝ ᱦᱩᱭ ᱞᱮᱱᱟ᱾ ᱛᱚ ᱟᱹᱞᱤᱧ ᱞᱤᱧ ᱢᱮᱱ ᱠᱮᱜᱼᱟ, "ᱦᱚᱸ ᱴᱷᱤᱠ ᱜᱮᱭᱟ, ᱱᱚᱣᱟ ᱪᱷᱟᱰᱚ᱾" ᱛᱟᱨᱯᱚᱨᱮ ᱤᱱᱟᱹ ᱯᱚᱨᱮ ᱠᱷᱟᱱ ᱤᱭᱩᱴᱩᱵᱽ ᱯᱚᱞᱤᱥᱤ ᱵᱟᱯᱮ ᱵᱟᱲᱟᱭ ᱜᱮᱭᱟ, ᱡᱩᱫᱤ ᱳᱣᱟᱱ ᱥᱴᱨᱟᱭᱤᱠ ᱯᱮ ᱧᱟᱢ ᱠᱮᱜᱼᱟ, ᱢᱮᱱᱠᱷᱟᱱ ᱫᱚ ᱢᱤᱫ ᱦᱟᱯᱛᱟ ᱵᱷᱤᱰᱤᱭᱳ ᱵᱟᱯᱮ ᱟᱯᱞᱳᱰ ᱫᱟᱲᱮᱭᱟᱜᱼᱟ᱾ ᱛᱚ ᱱᱚᱣᱟ ᱤᱫᱤ ᱠᱟᱛᱮ ᱟᱹᱞᱤᱧᱟᱜ ᱵᱚᱦᱚᱜ ᱦᱚᱸ ᱵᱟᱭ ᱠᱟᱹᱢᱤ ᱞᱮᱜᱼᱟ ᱵᱮᱥ ᱞᱮᱠᱟ ᱦᱚᱸ᱾ ᱛᱚ ᱪᱮᱫ ᱵᱚᱱ ᱢᱮᱱᱟ, ᱤᱱᱟᱹ ᱵᱷᱤᱛᱤᱨ ᱵᱷᱤᱛᱤᱨ ᱛᱮᱜᱮ ᱱᱚᱜᱼᱚᱭ ᱥᱟᱠᱨᱟᱛ ᱥᱮᱴᱮᱨᱮᱱᱟ, ᱥᱟᱠᱨᱟᱛ ᱵᱩᱲᱦᱤ ᱠᱩᱢᱵᱟᱹ ᱦᱤᱞᱳᱜ᱾ ᱤᱱᱟᱹ ᱦᱤᱞᱳᱜ ᱪᱮᱫ ᱨᱤᱥᱚᱢ ᱨᱮᱞᱤᱧ ᱛᱟᱦᱮᱸ ᱠᱟᱱᱟ, ᱪᱟᱞᱟᱜ ᱚᱱᱟ ᱵᱩᱲᱦᱤ ᱠᱩᱢᱵᱟᱹ ᱵᱷᱤᱰᱤᱭᱳ ᱫᱚ ᱟᱹᱞᱤᱧ ᱢᱤᱫᱴᱟᱝ ᱥᱚᱨᱴ ᱨᱮᱞᱤᱧ ᱟᱯᱞᱳᱰ ᱠᱮᱜᱼᱟ ᱟᱹᱞᱤᱧᱟᱜ ᱪᱮᱱᱮᱞ ᱨᱮ᱾ ᱡᱩᱫᱤ ᱞᱤᱧ ᱟᱯᱞᱳᱰ ᱠᱮᱜᱼᱟ, ᱤᱱᱟᱹ ᱛᱟᱭᱚᱢ ᱛᱟᱭᱚᱢ ᱛᱮᱠᱷᱟᱱ ᱜᱮ ᱟᱨᱦᱚᱸ ᱤᱭᱩᱴᱩᱵᱽ ᱮ ᱢᱮᱱᱟᱜ ᱞᱤᱧᱟ, ᱟᱹᱵᱤᱱᱟᱜ ᱤᱭᱩᱴᱩᱵᱽ ᱪᱮᱱᱮᱞ ᱫᱚ ᱢᱤᱫᱴᱟᱝ ᱰᱤᱢᱚᱱᱤᱴᱟᱭᱤᱡᱽ ᱮᱱᱟ᱾ ᱵᱚᱦᱚᱜ ᱢᱮ ᱡᱟᱝ ᱮᱱᱟ, ᱠᱷᱟᱨᱟᱯ ᱪᱟᱵᱟᱭᱮᱱᱟ ᱟᱹᱞᱤᱧᱟᱜ ᱵᱚᱦᱚᱜ᱾ ᱛᱟᱦᱚᱞᱮ ᱱᱤᱭᱟᱹ ᱚᱠᱛᱚ ᱚᱱᱠᱟᱱ ᱯᱨᱚᱵᱞᱮᱢ ᱞᱤᱧ ᱯᱷᱮᱥ ᱮᱜᱼᱟ ᱡᱮ ᱟᱹᱞᱤᱧ, ᱪᱮᱫ ᱵᱚᱱ ᱢᱮᱱᱟ, ᱚᱱᱮ ᱵᱷᱤᱰᱤᱭᱳ ᱟᱯᱞᱳᱰ ᱦᱚᱸ ᱵᱟᱝ ᱥᱟᱱᱟᱧ ᱠᱟᱱᱟ, ᱟᱹᱰᱤ ᱟᱹᱲᱤᱥ ᱤᱧ ᱵᱩᱡᱷᱟᱹᱣ ᱠᱮᱜᱼᱟ ᱤᱱᱟᱹ ᱯᱚᱨᱮ᱾ ᱛᱟᱨᱯᱚᱨᱮ ᱵᱷᱩᱞ ᱢᱟ ᱵᱷᱩᱞ ᱦᱩᱭᱱᱟ, ᱟᱫᱚ ᱰᱤᱞᱤᱴ ᱠᱟᱛᱮ ᱦᱚᱸ ᱪᱮᱫ ᱦᱩᱭᱩᱜᱼᱟ? ᱰᱤᱞᱤᱴ ᱠᱮᱜᱼᱟ ᱞᱤᱧ ᱚᱱᱟ ᱵᱷᱤᱰᱤᱭᱳ ᱦᱚᱸ ᱰᱤᱞᱤᱴ ᱫᱚ᱾ ᱛᱟᱨᱯᱚᱨᱮ ᱱᱤᱛᱚᱜ ᱟᱹᱞᱤᱧ 3 ᱢᱟᱥ ᱯᱚᱨᱮ, ᱡᱟᱦᱟᱸ ᱱᱤᱛᱚᱜ 3 ᱢᱟᱥ ᱯᱚᱨᱮ ᱚᱱᱟ ᱞᱤᱧ ᱟᱯᱤᱞ ᱫᱟᱲᱮᱭᱟᱜᱼᱟ, ᱵᱟᱝᱠᱷᱟᱱ ᱱᱤᱛᱚᱜ ᱦᱚᱸᱞᱤᱧ ᱟᱯᱤᱞ ᱫᱟᱲᱮᱭᱟᱜᱼᱟ ᱡᱮ ᱚᱱᱮ ᱱᱟᱦᱟᱜ ᱳᱣᱟᱱ ᱥᱴᱨᱟᱭᱤᱠ ᱞᱤᱧ ᱧᱟᱢ ᱟᱠᱟᱫ ᱫᱚ, ᱢᱮᱱᱠᱷᱟᱱ ᱟᱹᱞᱤᱧ ᱫᱚ ᱵᱟᱹᱞᱤᱧ ᱟᱯᱤᱞᱟ, ᱪᱮᱫᱟᱜ ᱥᱮ ᱚᱱᱟ ᱫᱚ ᱟᱹᱞᱤᱧᱟᱜ ᱵᱷᱤᱰᱤᱭᱳ ᱫᱚ ᱵᱟᱝ ᱠᱟᱱ ᱛᱟᱦᱮᱸᱫ᱾ ᱡᱩᱫᱤ ᱟᱹᱞᱤᱧᱟᱜ ᱱᱤᱡᱮᱨᱟᱜ ᱱᱤᱡᱚᱥᱥᱚ ᱵᱷᱤᱰᱤᱭᱳ ᱛᱟᱦᱮᱸ ᱠᱚᱜ ᱠᱷᱟᱱ ᱫᱚᱞᱤᱧ ᱟᱯᱤᱞ ᱠᱮᱭᱟ ᱦᱩᱱᱟᱹᱝ᱾ ᱛᱚ ᱱᱤᱛᱚᱜ 3 ᱢᱟᱥ ᱣᱮᱴ ᱛᱮ ᱦᱩᱭ ᱟᱹᱞᱤᱧᱟ, 3 ᱪᱟᱸᱫᱚ ᱣᱮᱴ ᱛᱮ ᱦᱩᱭ ᱟᱹᱞᱤᱧᱟ, ᱮᱱᱠᱷᱟᱱ ᱫᱩᱥᱨᱟ ᱟᱹᱞᱤᱧ ᱞᱤᱧ ᱢᱚᱱᱤᱴᱟᱭᱡᱮᱥᱚᱱ ᱞᱟᱹᱜᱤᱫ ᱞᱤᱧ ᱟᱯᱤᱞ ᱫᱟᱲᱮᱭᱟᱜᱼᱟ᱾ ᱛᱚ ᱟᱯᱤᱞ ᱠᱟᱛᱮ ᱟᱨᱦᱚᱸ ᱯᱩᱱᱤ ᱠᱚ ᱨᱤᱵᱷᱤᱭᱩᱭᱟ, ᱨᱤᱵᱷᱤᱭᱩ ᱠᱟᱛᱮ ᱢᱚᱱᱤᱴᱟᱭᱡᱮᱥᱚᱱ ᱠᱚ ᱚᱱᱟ, ᱛᱟᱨᱯᱚᱨᱮ ᱡᱮ ᱠᱤ ᱟᱹᱞᱤᱧ ᱯᱚᱭᱥᱟ ᱞᱤᱧ ᱤᱱᱠᱟᱢᱟ ᱤᱭᱩᱴᱩᱵᱽ ᱢᱟᱫᱽᱫᱷᱚᱢ ᱠᱷᱚᱱ᱾ ᱵᱟᱝᱠᱷᱟᱱ ᱫᱚ ᱱᱤᱛᱚᱜ ᱫᱚ ᱪᱮᱫ ᱦᱚᱸ ᱵᱟᱝᱟ, ᱪᱮᱫ ᱦᱚᱸ ᱯᱩᱨᱟᱹ ᱠᱷᱟᱹᱞᱤ ᱠᱷᱟᱹᱞᱤ ᱛᱮᱜᱮᱞᱤᱧ ᱪᱷᱩᱴᱟᱹᱣ ᱠᱟᱱᱟ᱾ ᱛᱚ ᱪᱮᱥᱴᱟ ᱠᱟᱜ ᱞᱤᱧ, ᱢᱮᱱᱠᱷᱟᱱ ᱫᱚ ᱱᱚᱰᱮ ᱟᱹᱞᱤᱧ ᱢᱳᱴᱤᱯᱷᱤᱠᱮᱥᱚᱱ ᱞᱤᱧ ᱧᱟᱢ ᱠᱮᱜᱼᱟ, ᱪᱮᱫ ᱤᱧ ᱞᱟᱹᱭᱮᱜᱼᱟ, ᱢᱳᱴᱤᱵᱷᱮᱥᱚᱱ ᱞᱤᱧ ᱧᱟᱢ ᱠᱮᱜᱼᱟ ᱡᱮ ᱱᱚᱝᱠᱟ ᱱᱮᱠᱥᱴ ᱴᱟᱭᱤᱢ ᱵᱟᱹᱞᱤᱧ ᱜᱟᱹᱞᱛᱤᱭᱟ, ᱥᱟᱶᱛᱮ ᱟᱯᱮ ᱦᱚᱸ ᱡᱮᱢᱚᱱ ᱱᱚᱝᱠᱟᱱᱟᱜ ᱜᱟᱹᱞᱛᱤ ᱟᱞᱚᱯᱮ ᱫᱚᱦᱨᱟᱣᱟ᱾ ᱛᱚ ᱪᱮᱫᱟᱜ ᱥᱮ ᱱᱤᱛᱚᱜ 2024 ᱨᱮ ᱚᱱᱠᱟᱱ ᱯᱚᱞᱤᱥᱤ ᱟᱹᱜᱩ ᱟᱠᱟᱫᱼᱟ ᱡᱮ ᱟᱹᱰᱤ ᱠᱮᱴᱮᱡ ᱱᱟᱥᱮᱱᱟᱜ ᱤᱭᱩᱴᱩᱵᱟᱨ ᱱᱤᱛᱚᱜ, ᱪᱮᱫᱟᱜ ᱥᱮ ᱜᱷᱚᱨᱮ ᱜᱷᱚᱨᱮ ᱤᱭᱩᱴᱩᱵᱟᱨ ᱠᱚ ᱵᱮᱱᱟᱣ ᱮᱱᱟ ᱱᱤᱛᱚᱜ, ᱟᱭᱳ ᱵᱟᱵᱟ ᱦᱚᱯᱚᱱ ᱮᱸᱜᱟᱛ, ᱛᱚ ᱡᱚᱛᱚ ᱦᱚᱲ᱾ ᱛᱚ ᱚᱱᱟ ᱠᱷᱟᱹᱛᱤᱨ ᱜᱮ ᱟᱹᱰᱤ ᱥᱟᱞ ᱥᱟᱢᱵᱷᱟᱞ ᱨᱮ ᱛᱟᱦᱮᱱ ᱛᱟᱵᱚᱱ ᱯᱮ, ᱢᱮᱱᱠᱷᱟᱱ ᱫᱚ ᱤᱭᱩᱴᱩᱵᱽ ᱯᱮ ᱪᱟᱹᱞᱩ ᱫᱟᱲᱮᱭᱟᱜᱼᱟ, ᱵᱟᱝᱠᱷᱟᱱ ᱫᱚ ᱵᱟᱯᱮ ᱪᱟᱹᱞᱩ ᱫᱟᱲᱮᱭᱟᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱞᱟᱹᱭ ᱠᱟᱛᱮ ᱱᱚᱰᱮ ᱜᱮᱞᱤᱧ ᱢᱩᱪᱟᱹᱫᱮᱜᱼᱟ᱾